ᱵᱚᱝᱥᱚ ᱛᱟᱭ ᱞᱩᱯᱚᱜᱼᱟ᱾ ᱡᱟᱦᱟᱸᱭ ᱱᱚᱣᱟ ᱯᱮᱥᱟ ᱟᱹᱭᱤᱱ ᱨᱮ ᱟᱹᱫᱤᱵᱟᱹᱥᱤ ᱦᱚᱲ ᱠᱚ ᱞᱟᱹᱜᱤᱫ ᱪᱮᱫ ᱞᱮᱠᱟ ᱱᱤᱭᱚᱢᱮ ᱟᱹᱜᱩᱭᱟ, ᱟᱡᱟᱜ ᱵᱚᱝᱥᱚ ᱚᱝᱥᱚ ᱞᱩᱯᱚᱜᱼᱟ᱾ ᱟᱵᱚ ᱢᱟᱨᱟᱝ ᱵᱩᱨᱩ ᱢᱮᱱᱟᱭᱟ, ᱛᱤᱥ ᱟᱭᱟᱜ ᱵᱚᱱᱟ? ᱱᱤᱛ ᱦᱚᱸ ᱠᱟᱜᱚᱡᱽ ᱠᱚᱞᱚᱢ ᱛᱮ ᱡᱩᱫᱽᱫᱷᱚ ᱠᱟᱛᱮ ᱟᱵᱚ ᱜᱚᱡ ᱨᱮᱭᱟᱜ ᱠᱚ ᱪᱮᱥᱴᱟ ᱟᱠᱟᱫ, ᱪᱤᱞᱤ ᱦᱚᱸ ᱵᱟᱭ ᱫᱟᱲᱮᱭᱟᱜᱼᱟ᱾ ᱟᱡᱟᱜ ᱵᱚᱝᱥᱚ ᱞᱩᱯᱚᱜᱼᱟ, ᱟᱡ ᱮ ᱟᱫᱚᱜᱼᱟ, ᱪᱷᱟᱱ ᱟᱫᱚᱜᱼᱟ, ᱮᱱ ᱨᱮᱦᱚᱸ ᱟᱹᱫᱤᱢ ᱡᱟᱹᱛᱤᱭᱟᱜ ᱨᱟᱭᱨᱤᱛ, ᱟᱹᱫᱤᱢ ᱡᱟᱹᱛᱤᱭᱟᱜ ᱱᱤᱭᱚᱢ, ᱟᱹᱫᱤᱢ ᱡᱟᱹᱛᱤᱭᱟᱜ ᱠᱟᱹᱴᱤᱡ ᱛᱩᱞᱩᱝ ᱦᱚᱸ ᱵᱟᱭ ᱢᱟᱹᱞᱪᱷᱟᱹᱜᱼᱟ᱾ ᱯᱟᱨᱢᱤᱥᱚᱱ ᱟᱹᱜᱩᱭ ᱢᱟᱲᱟᱝ ᱨᱮ ᱮᱠᱥᱟᱭᱤᱡᱽ ᱚᱯᱷᱤᱥ ᱨᱮᱭᱟᱜ ᱤᱴᱟᱹ ᱵᱟᱹᱞᱤ ᱡᱚᱛᱚ ᱦᱟᱥᱟ ᱫᱷᱩᱲᱤ ᱨᱮ ᱢᱮᱥᱟ, ᱚᱠᱟᱨᱮ ᱚᱯᱷᱤᱥ ᱠᱚ ᱵᱮᱱᱟᱣ ᱠᱟᱜᱼᱟ, ᱚᱸᱰᱮᱱᱟᱜ ᱚᱱᱟ ᱚᱯᱷᱤᱥ ᱦᱚᱸ ᱚᱯᱷᱤᱥ ᱞᱮ ᱟᱛᱟᱨ ᱦᱚᱴᱚ ᱟᱹᱧ᱾ ᱤᱧ ᱠᱟᱛᱷᱟᱧ ᱢᱮᱱᱮᱜᱼᱟ, ᱱᱚᱵᱤᱱ ᱯᱚᱴᱱᱟᱭᱮᱠ ᱡᱚ ᱟᱡ ᱜᱚᱴᱟ ᱪᱷᱚᱠᱚ ᱯᱤᱪᱷᱤ ᱯᱟᱹᱨᱣᱟᱹᱭ ᱵᱷᱟᱹᱴᱤ ᱵᱮᱱᱟᱣ ᱟᱠᱟᱭ, ᱟᱞᱮ ᱴᱷᱮᱱ ᱠᱷᱚᱱ ᱯᱟᱨᱢᱤᱥᱚᱱ ᱤᱫᱤ ᱞᱟ? ᱛᱮᱦᱮᱧ ᱡᱩᱫᱤ ᱳᱰᱤᱥᱟ ᱨᱮ ᱡᱚᱛᱚ ᱠᱷᱚᱱ ᱞᱟᱛᱟᱨ ᱢᱮᱱᱟᱜᱼᱟ, ᱡᱚᱛᱚ ᱠᱷᱚᱱ ᱨᱮᱸᱜᱮᱡ ᱨᱮᱵᱚ ᱜᱩᱱᱛᱤ ᱟᱠᱟᱱᱟ, ᱪᱷᱚᱠᱚ ᱯᱤᱪᱷᱤ ᱯᱟᱹᱨᱣᱟᱹ, ᱚᱱᱟ ᱵᱟᱭ ᱯᱟᱨᱢᱤᱥᱚᱱ ᱟᱛᱮ, ᱟᱞᱮᱭᱟᱜ ᱯᱟᱨᱢᱤᱥᱚᱱ ᱵᱟᱝ ᱤᱫᱤ ᱠᱟᱛᱮ ᱪᱮᱫ ᱞᱮᱠᱟᱨᱮ ᱯᱟᱹᱨᱣᱟᱹᱭ ᱵᱷᱟᱹᱴᱤ ᱠᱮᱭᱟ? ᱟᱵᱚᱣᱟᱜ ᱨᱟᱡᱽᱱᱤᱛ ᱠᱷᱚᱱ ᱫᱚ ᱚᱠᱚᱭ ᱦᱚᱸ ᱵᱟᱭ ᱢᱟᱨᱟᱝᱚᱜᱼᱟ, ᱪᱤᱞᱤ ᱦᱚᱸ ᱵᱟᱭ ᱢᱟᱨᱟᱝᱚᱜᱼᱟ᱾ ᱟᱡᱟᱜ ᱨᱩᱞ ᱛᱤᱥ ᱦᱚᱸ ᱵᱟᱭ ᱪᱟᱹᱞᱩᱜᱼᱟ᱾ ᱚᱠᱟ ᱞᱮᱠᱟᱭ ᱪᱟᱹᱞᱩᱭᱟ, ᱚᱠᱚᱭ ᱥᱚᱨᱠᱟᱨᱮ ᱪᱟᱹᱞᱩᱭᱟ? ᱡᱩᱫᱤ ᱟᱞᱟᱝ ᱨᱮ ᱚᱠᱚᱭ ᱡᱟᱝ ᱟᱱ ᱠᱷᱟᱱ ᱦᱤᱡᱩᱜ ᱢᱟᱭ, ᱚᱱᱟ ᱠᱟᱹᱱᱩᱱᱮ ᱪᱟᱹᱞᱩᱭ ᱢᱟ᱾ ᱡᱚᱦᱟᱨ ᱥᱟᱱᱟᱢ ᱠᱚ, ᱡᱟᱦᱟᱸ ᱞᱮᱠᱟ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱟᱵᱚ ᱥᱟᱞᱟᱜ ᱡᱟᱦᱟᱸ ᱫᱚ ᱡᱚᱜᱽᱫᱤᱥ ᱢᱩᱨᱢᱩ ᱢᱮᱱᱟᱜ ᱟᱠᱟᱫᱮᱭᱟ, ᱫᱷᱚᱱ ᱪᱤᱛᱨᱤ ᱢᱟᱹᱡᱷᱤ ᱵᱟᱵᱟ ᱥᱟᱶᱛᱮ ᱢᱤᱫᱴᱟᱝ ᱥᱟᱱᱛᱟᱲᱤ ᱨᱤᱯᱳᱨᱴᱟᱨ ᱦᱚᱸ ᱠᱟᱱᱟᱭ, ᱥᱮ ᱢᱤᱫᱴᱟᱝ ᱥᱳᱥᱟᱞ ᱮᱠᱴᱤᱵᱷᱤᱥᱴ ᱞᱮᱠᱟ ᱛᱮᱦᱚᱸ ᱵᱚ ᱢᱮᱱ ᱫᱟᱲᱮᱭᱟᱭ ᱜᱮᱭᱟ᱾ ᱱᱤᱛᱚᱝ ᱪᱚᱨᱪᱟ ᱨᱮ ᱟᱹᱰᱤ ᱥᱚᱠᱛᱚᱭ ᱦᱮᱡ ᱞᱮᱱᱟ, ᱡᱟᱦᱟᱸ ᱫᱚ ᱩᱱᱠᱩ ᱯᱩᱱᱭᱟᱹ ᱴᱩᱣᱟᱹᱨ ᱜᱤᱫᱟᱹᱨᱟᱜ ᱢᱟᱱᱮ ᱜᱷᱚᱴᱚᱱ ᱤᱫᱤ ᱠᱟᱛᱮ, ᱩᱱᱠᱩ ᱯᱩᱱᱭᱟᱹ ᱴᱩᱣᱟᱹᱨ ᱜᱤᱫᱟᱹᱨᱟᱜ ᱠᱟᱛᱷᱟ ᱤᱫᱤ ᱠᱟᱛᱮ ᱡᱟᱦᱟᱸ ᱞᱮᱠᱟ ᱟᱡ ᱜᱮ ᱛᱤᱸᱜᱩ ᱞᱮᱱᱟᱭ ᱜᱟᱨᱰᱤᱭᱟᱱ ᱞᱮᱠᱟ, ᱠᱤᱴ ᱵᱷᱩᱨᱮ ᱤᱫᱤ ᱥᱮᱴᱮᱨ ᱦᱚᱴᱚ ᱠᱟᱫ ᱠᱚᱣᱟ, ᱢᱮᱱᱫᱚ ᱚᱱᱟᱨᱮ ᱟᱡᱟᱜ ᱟᱹᱰᱤ ᱢᱟᱨᱟᱝ ᱵᱷᱩᱢᱤᱠᱟ ᱛᱟᱦᱮᱸᱭᱮᱱᱟ ᱩᱱᱠᱩ ᱜᱤᱫᱟᱹᱨ ᱜᱚᱲᱚ ᱨᱮ᱾ ᱟᱨ ᱟᱡᱟᱜ ᱢᱟᱫᱽᱫᱷᱚᱢ ᱛᱮᱜᱮ ᱟᱹᱰᱤ ᱜᱟᱱ ᱦᱚᱲ ᱦᱚᱸ ᱜᱚᱲᱚ ᱥᱚᱯᱚᱦᱚᱫ ᱠᱚ ᱵᱷᱮᱡᱟ ᱠᱮᱭᱟ᱾ ᱟᱹᱰᱤ ᱦᱚᱲ ᱵᱚ ᱵᱟᱲᱟᱭ ᱟᱠᱟᱫ ᱜᱮᱭᱟ, ᱢᱟᱱᱮ ᱟᱹᱰᱤ ᱦᱚᱲ ᱵᱚ ᱥᱟᱨᱦᱟᱣ ᱦᱚᱸᱵᱚ ᱥᱟᱨᱦᱟᱣᱮ ᱠᱟᱱ ᱜᱮᱭᱟ᱾ ᱢᱮᱱᱠᱷᱟᱱ ᱛᱮᱦᱮᱧ ᱫᱚᱵᱚ ᱪᱟᱨᱪᱟᱭᱟ ᱳᱰᱤᱥᱟ ᱨᱮ ᱡᱟᱦᱟᱸ ᱫᱚ ᱥᱚᱨᱠᱟᱨ ᱯᱮᱥᱟ ᱠᱟᱹᱱᱩᱱᱮ ᱟᱹᱜᱩ ᱟᱠᱟᱫᱼᱟ, ᱟᱨ ᱵᱟᱝᱢᱟ ᱯᱮᱥᱟ ᱨᱮᱱᱟᱜ ᱢᱤᱫᱴᱟᱝ ᱰᱨᱟᱯᱷᱴ ᱮ ᱥᱚᱫᱚᱨ ᱟᱠᱟᱫᱼᱟ, ᱡᱟᱦᱟᱸ ᱨᱮᱫᱚ ᱢᱤᱫᱴᱟᱝ ᱟᱹᱫᱤᱵᱟᱹᱥᱤ ᱠᱚ ᱮᱲᱮ ᱵᱷᱟᱹᱲᱩᱡ ᱵᱚᱱ ᱞᱮᱠᱟ ᱵᱩᱡᱷᱟᱹᱜ ᱠᱟᱱᱟ᱾ ᱚᱱᱟ ᱪᱮᱛᱟᱱ ᱨᱮᱜᱮ ᱡᱚᱜᱽᱫᱤᱥ ᱢᱩᱨᱢᱩ ᱥᱟᱞᱟᱜ ᱵᱚ ᱜᱟᱯᱟᱞᱢᱟᱨᱟᱣᱟ᱾ ᱜᱚᱢᱠᱮ, ᱡᱚᱦᱟᱨ ᱜᱮ ᱟᱨ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱦᱚ ᱥᱟᱱᱛᱟᱞᱤ ᱱᱤᱭᱩᱡᱽ ᱟᱹᱰᱤ ᱟᱹᱰᱤ ᱥᱟᱹᱜᱩᱱ ᱫᱟᱨᱟᱢ, ᱥᱟᱶᱛᱮ ᱧᱮᱧᱮᱞᱤᱭᱟᱹ ᱫᱤᱥᱚᱢ ᱯᱮᱲᱟ, ᱟᱹᱞᱤᱧ ᱡᱚᱜᱽᱫᱤᱥ ᱢᱩᱨᱢᱩ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱵᱚᱣᱟᱜ ᱛᱟᱲᱟᱢ ᱰᱟᱦᱟᱨ ᱫᱤᱱ ᱜᱤᱧ ᱢᱮᱱᱟ ᱱᱟᱯᱟᱭ ᱜᱮ ᱡᱤᱭᱟᱹᱲ ᱜᱮ ᱛᱟᱦᱮᱱ ᱢᱟ, ᱢᱮᱱᱠᱷᱟᱱ ᱛᱮᱦᱮᱧ ᱟᱸᱡᱚᱢᱚᱜ ᱠᱟᱱᱟ ᱚᱱᱟ ᱡᱤᱭᱟᱹᱲ ᱰᱟᱦᱟᱨ ᱛᱤᱱᱟᱹᱜ ᱜᱟᱱ ᱫᱚᱞᱟᱞ ᱤᱫᱤ ᱠᱟᱛᱮ ᱟᱵᱚᱣᱟᱜ ᱛᱟᱲᱟᱢ ᱰᱟᱦᱟᱨ ᱨᱮ ᱡᱟᱸᱜᱮ ᱠᱚ ᱛᱤᱸᱜᱩᱱ ᱠᱟᱱᱟ᱾ ᱨᱚᱢᱮᱥ᱾ ᱟᱪᱪᱷᱟ ᱜᱚᱢᱠᱮ, ᱵᱤᱥᱚᱭ ᱪᱮᱛᱟᱱ ᱨᱮᱞᱤᱧ ᱦᱤᱡᱩᱜᱼᱟ ᱱᱟᱦᱟᱜ, ᱢᱮᱱᱠᱷᱟᱱ ᱥᱟᱛᱟᱢ ᱪᱮᱛᱟᱱ ᱨᱮᱞᱤᱧ ᱦᱤᱡᱩᱜᱼᱟ᱾ ᱚᱱᱟ ᱢᱟᱲᱟᱝ ᱨᱮ ᱱᱚᱣᱟ ᱞᱤᱧ ᱢᱟᱱᱮ ᱵᱟᱲᱟᱭᱟ ᱟᱹᱵᱤᱱ ᱴᱷᱮᱱ ᱠᱷᱚᱱ, ᱡᱮ ᱱᱚᱜᱼᱚᱭ ᱡᱮ ᱵᱷᱤᱰᱤᱭᱳ ᱵᱷᱟᱭᱨᱟᱞ ᱮᱱᱟ, ᱟᱵᱚ ᱦᱚᱸ ᱥᱟᱱᱛᱟᱲᱤ ᱱᱤᱭᱩᱡᱽ ᱨᱮᱦᱚᱸ ᱟᱹᱰᱤ ᱟᱭᱢᱟ ᱵᱷᱟᱭᱨᱟᱞ ᱮᱱᱟ, ᱟᱨ ᱡᱟᱦᱟᱸ ᱞᱮᱠᱟ ᱟᱹᱵᱤᱱ ᱥᱟᱨᱦᱟᱣ ᱠᱚ ᱪᱟᱞ ᱟᱹᱵᱤᱱ ᱠᱟᱱᱟ, ᱡᱮᱛᱮ ᱠᱚᱢᱮᱱᱴ ᱡᱚᱜᱽᱫᱤᱥ ᱢᱩᱨᱢᱩ ᱥᱟᱨᱦᱟᱣ ᱜᱮ, ᱡᱚᱜᱽᱫᱤᱥ ᱢᱩᱨᱢᱩ ᱡᱤᱱᱫᱟᱵᱟᱫ, ᱡᱚᱜᱽᱫᱤᱥ ᱢᱩᱨᱢᱩ ᱟᱹᱰᱤ ᱱᱟᱯᱟᱭ ᱠᱟᱹᱢᱤ ᱠᱮᱜᱼᱟ, ᱱᱚᱝᱠᱟ ᱢᱤᱫᱴᱟᱝ ᱢᱟᱱᱮ ᱟᱹᱵᱤᱱᱟᱜ ᱥᱚᱢᱚᱨᱛᱷᱚᱱ ᱨᱮ ᱧᱮᱞ ᱧᱟᱢᱚᱜ ᱠᱟᱱᱟ ᱯᱩᱨᱟᱹ ᱥᱳᱥᱟᱞ ᱢᱤᱰᱤᱭᱟ ᱨᱮ᱾ ᱱᱤᱛᱚᱝ ᱪᱮᱫ ᱵᱤᱱ ᱢᱮᱱᱟ, ᱚᱰᱤᱭᱮᱱᱥ ᱠᱚ ᱪᱮᱫ ᱵᱤᱱ ᱢᱮᱛᱟ ᱠᱚᱣᱟ? ᱦᱮᱸ, ᱫᱤᱥᱚᱢ ᱯᱮᱲᱟ ᱱᱚᱣᱟ ᱜᱤᱧ ᱢᱮᱛᱟ ᱠᱚᱣᱟ, ᱚᱰᱤᱭᱮᱱᱥ ᱠᱚ ᱟᱹᱰᱤ ᱱᱟᱯᱟᱭ, ᱟᱠᱚᱣᱟᱜ ᱜᱚᱲᱚ ᱥᱚᱯᱚᱦᱚᱫ ᱠᱷᱟᱹᱛᱤᱨ ᱛᱮᱦᱮᱧ ᱟᱹᱵᱤᱱᱟᱜ ᱪᱮᱱᱮᱞ ᱪᱟᱹᱞᱩ ᱟᱠᱟᱱᱟ, ᱦᱚ ᱥᱟᱱᱛᱟᱲᱤ ᱱᱤᱭᱩᱡᱽ ᱪᱟᱹᱞᱩ ᱟᱠᱟᱱᱟ᱾ ᱟᱠᱚ ᱠᱚ ᱥᱚᱦᱚᱡᱳᱜᱽ ᱞᱮᱫ ᱵᱚᱱᱟ, ᱚᱱᱟ ᱠᱷᱟᱹᱛᱤᱨ ᱩᱱᱠᱤᱱ ᱜᱤᱫᱽᱨᱟᱹ ᱠᱤᱱ ᱥᱮᱴᱮᱨ ᱫᱟᱲᱮᱭᱟᱫᱟ, ᱩᱱᱠᱩ ᱯᱩᱯᱩᱱᱤᱭᱟᱹ ᱜᱤᱫᱽᱨᱟᱹ ᱱᱟᱯᱟᱭ ᱦᱚᱨ ᱰᱟᱦᱟᱨ ᱠᱚ ᱧᱟᱢ ᱠᱮᱭᱟ᱾ ᱱᱚᱣᱟ ᱫᱚ ᱟᱹᱞᱤᱧᱟᱜ ᱠᱟᱹᱢᱤ ᱦᱚᱸ ᱵᱟᱝ ᱠᱟᱱᱟ, ᱪᱮ ᱦᱚ ᱥᱟᱱᱛᱟᱲᱤ ᱱᱤᱭᱩᱡᱽ ᱪᱮᱱᱮᱞᱟᱜ ᱠᱟᱹᱢᱤ ᱦᱚᱸ ᱵᱟᱝ ᱠᱟᱱᱟ᱾ ᱱᱚᱣᱟ ᱠᱚᱫᱚ ᱟᱯᱮ ᱠᱚᱣᱟᱜ ᱟᱥᱤᱨᱵᱟᱫᱽ ᱛᱮ ᱜᱚᱢᱠᱮ ᱱᱚᱝᱠᱟ ᱯᱮ ᱧᱮᱞ ᱟᱠᱟᱫ ᱛᱟᱦᱮᱱ ᱯᱮ ᱦᱚ ᱥᱟᱱᱛᱟᱲᱤ ᱱᱤᱭᱩᱡᱽ ᱱᱟᱥᱮᱱᱟᱜ ᱡᱟᱦᱟᱱᱟᱜ ᱜᱮ ᱡᱟᱦᱟᱸᱭ ᱯᱮᱲᱟ ᱴᱷᱮᱱ ᱜᱮ ᱟᱯᱮ ᱯᱮ ᱥᱮᱭᱟᱨ, ᱠᱚᱢ ᱥᱮ ᱠᱚᱢ ᱚᱱᱟ ᱞᱟᱹᱜᱤᱫ ᱴᱟᱠᱟ ᱯᱩᱭᱥᱟᱹ ᱵᱟᱭ ᱞᱟᱹᱠᱛᱤᱜ ᱠᱟᱱᱟ᱾ ᱟᱥᱟ ᱞᱮᱱ ᱛᱟᱦᱮᱸᱫ ᱡᱮ ᱚᱱᱟ ᱟᱥᱟ ᱯᱩᱨᱩᱱ ᱮᱱᱟ, ᱦᱚᱲ ᱠᱚᱠᱚ ᱪᱮᱛᱱᱟ ᱪᱟᱵᱟᱭᱮᱱᱟ, ᱡᱟᱦᱟᱱᱟᱜ ᱜᱮᱵᱚᱱ ᱞᱟᱹᱭᱟ ᱦᱚᱲ ᱥᱚᱸᱜᱮ ᱠᱚ ᱯᱟᱥᱱᱟᱣᱮᱫᱼᱟ᱾ ᱚᱱᱟ ᱤᱫᱤ ᱠᱟᱛᱮ ᱟᱵᱚᱨᱮᱱ ᱡᱮᱛᱠᱤ ᱢᱮᱱᱟᱜ ᱠᱚᱣᱟ, ᱟᱵᱚᱨᱮᱱ ᱫᱚᱨᱥᱚᱠ ᱠᱚ, ᱟᱵᱚᱨᱮᱱ ᱥᱟᱵᱥᱠᱨᱟᱭᱵᱚᱨ, ᱟᱹᱰᱤ ᱟᱹᱰᱤ ᱥᱟᱨᱦᱟᱣ ᱤᱧ ᱢᱮᱛᱟ ᱠᱚᱣᱟ᱾ ᱱᱚᱝᱠᱟ ᱜᱮ ᱛᱟᱵᱚᱱ ᱧᱮᱞ ᱯᱮ, ᱱᱚᱝᱠᱟ ᱜᱮ ᱛᱟᱵᱚᱱ ᱞᱟᱭᱤᱠ ᱯᱮ, ᱥᱮᱭᱟᱨ ᱯᱮ᱾ ᱟᱪᱪᱷᱟ, ᱮᱛᱚᱦᱚᱵ ᱨᱮ ᱠᱩᱠᱞᱤ ᱞᱤᱧ ᱫᱚᱦᱚᱭᱟ, ᱱᱚᱜᱼᱚᱭ ᱡᱮ ᱳᱰᱤᱥᱟ ᱨᱮ ᱯᱮᱥᱟ ᱠᱟᱹᱱᱩᱱ ᱠᱚ ᱥᱚᱫᱚᱨ ᱠᱮᱜᱼᱟ, ᱰᱨᱟᱯᱷᱴ ᱮ ᱥᱚᱫᱚᱨ ᱠᱮᱜᱼᱟ ᱥᱚᱨᱠᱟᱨ, ᱱᱚᱣᱟ ᱨᱮ ᱯᱩᱨᱟᱹ ᱮᱲᱮᱭᱮᱫ ᱵᱚᱱ ᱞᱮᱠᱟᱭ ᱵᱩᱡᱷᱟᱹᱜ ᱠᱟᱱᱟ᱾ ᱢᱮᱱᱠᱷᱟᱱ ᱫᱚ ᱡᱷᱟᱲᱠᱷᱚᱸᱰ ᱨᱮ ᱡᱟᱦᱟᱸ ᱞᱮᱠᱟ ᱧᱮᱞ ᱮᱱᱟ, ᱢᱟᱹᱡᱷᱤ ᱯᱟᱨᱜᱟᱱᱟ ᱠᱚ ᱢᱤᱫᱴᱟᱝ ᱢᱟᱹᱱ ᱮ ᱮᱢᱟᱫ ᱠᱚᱣᱟ, ᱪᱮ ᱟᱠᱚ ᱢᱤᱫᱴᱟᱝ ᱥᱩᱥᱟᱥᱚᱱ ᱨᱮᱱᱟᱝ ᱚᱫᱷᱤᱠᱟᱨ ᱮ ᱮᱢᱟᱫ ᱠᱚᱣᱟ᱾ 36ᱴᱤ IPC ᱡᱟᱦᱟᱸ ᱠᱳᱨᱴ ᱨᱮ ᱵᱤᱪᱟᱹᱨ ᱦᱩᱭᱩᱜᱼᱟ, IPC ᱫᱷᱟᱨᱟ ᱢᱮᱱᱛᱮ ᱵᱚ ᱡᱟᱦᱟᱸ ᱵᱚ ᱢᱮᱱᱮᱜᱼᱟ, ᱚᱱᱟ 36ᱴᱤ ᱡᱷᱟᱲᱠᱷᱚᱸᱰ ᱨᱮᱱ ᱢᱟᱹᱡᱷᱤ ᱯᱟᱨᱜᱟᱱᱟ ᱠᱚ ᱮᱢᱟᱫ ᱠᱚᱣᱟ᱾ ᱢᱮᱱᱠᱷᱟᱱ ᱱᱚᱰᱮ ᱫᱚ ᱚᱱᱠᱟ ᱪᱮᱫ ᱦᱚᱸ ᱵᱟᱭ ᱧᱮᱞᱚᱜᱚᱜ ᱠᱟᱱᱟ᱾ ᱢᱟᱹᱡᱷᱤ ᱯᱟᱨᱜᱟᱱᱟ ᱠᱚ ᱯᱩᱨᱟᱹᱭ ᱥᱟᱭᱤᱰ ᱜᱤᱰᱤ ᱠᱟᱜ ᱠᱚᱣᱟ, ᱢᱟᱱᱮ ᱯᱩᱨᱟᱹ ᱟᱹᱛᱤᱧ ᱜᱤᱰᱤ ᱠᱟᱜ ᱠᱚᱣᱟᱭ ᱠᱟᱹᱱᱩᱱ ᱠᱷᱚᱱ᱾ ᱪᱮᱫ ᱵᱤᱱ ᱢᱮᱱᱟ? ᱦᱮᱸ, ᱚᱠᱟ ᱞᱮᱠᱟᱭ ᱟᱛᱚᱢ ᱠᱮᱫ ᱠᱚᱣᱟ ᱠᱟᱹᱴᱤᱡ ᱞᱟᱹᱭᱟᱹᱧ ᱵᱤᱱ, ᱪᱮᱫ ᱞᱮᱠᱟᱭ ᱟᱛᱚᱢ ᱟᱠᱟᱫ ᱠᱚᱣᱟ? ᱤᱧ ᱢᱟ ᱟᱛᱚᱢ ᱟᱠᱟᱫ ᱞᱮᱠᱟ ᱵᱟᱹᱧ ᱵᱩᱡᱷᱟᱹᱣᱮᱫᱼᱟ᱾ ᱢᱮᱱᱠᱷᱟᱱ ᱯᱮᱥᱟ ᱠᱟᱹᱱᱩᱱ, ᱦᱮᱸ, ᱢᱮᱱᱮᱫ ᱞᱤᱧ ᱯᱮᱥᱟ ᱠᱟᱹᱱᱩᱱ ᱡᱟᱦᱟᱸ ᱞᱮᱠᱟ ᱦᱩᱱᱟᱹᱝ ᱢᱟᱹᱡᱷᱤ ᱯᱟᱨᱜᱟᱱᱟ ᱠᱚ ᱠᱤᱪᱷᱤ ᱫᱟᱲᱮ ᱮᱢᱟ ᱠᱚ ᱫᱚᱨᱠᱟᱨ ᱠᱟᱱᱟ᱾ ᱦᱮᱸ ᱪᱮ, ᱟᱠᱚᱣᱟᱜ ᱥᱩᱥᱟᱥᱚᱱ ᱨᱮᱱᱟᱝ ᱠᱤᱪᱷᱤ ᱫᱟᱲᱮ ᱟᱠᱚ ᱮᱢ ᱫᱚᱨᱠᱟᱨ ᱠᱟᱱᱟ, ᱟᱠᱚ ᱠᱚ ᱟᱪᱟᱨ ᱫᱟᱲᱮᱭᱟᱜᱼᱟ, ᱵᱤᱪᱟᱹᱨ ᱫᱟᱲᱮᱭᱟᱜᱼᱟ ᱠᱚ, ᱟᱠᱚᱣᱟᱜ ᱫᱚ, ᱢᱟᱱᱮ ᱢᱟᱹᱡᱷᱤ ᱠᱷᱚᱱ ᱯᱩᱲᱥᱤ ᱢᱟᱹᱡᱷᱤ, ᱯᱩᱲᱥᱤ ᱢᱟᱹᱡᱷᱤ ᱠᱷᱚᱱ ᱯᱟᱨᱜᱟᱱᱟ ᱠᱚ, ᱯᱟᱨᱜᱟᱱᱟ ᱠᱷᱚᱱ ᱡᱟᱦᱟᱸ ᱞᱮᱠᱟ ᱟᱵᱚ ᱱᱤᱛᱚᱝ ᱡᱟᱦᱟᱸ ᱞᱮᱠᱟ ᱵᱚ ᱵᱤᱪᱟᱹᱨ ᱵᱟᱲᱟᱭᱟ, ᱢᱮᱱᱠᱷᱟᱱ ᱚᱱᱠᱟ ᱫᱚ ᱟᱨ ᱵᱟᱵᱚ ᱵᱤᱪᱟᱹᱨ ᱫᱟᱲᱮᱭᱟᱜᱼᱟ᱾ ᱱᱤᱛᱚᱝ ᱫᱚ ᱟᱹᱛᱩ ᱨᱮ ᱡᱩᱫᱤ ᱵᱟᱭ ᱛᱚᱯᱟᱜ ᱮᱱᱟ, ᱮᱱᱠᱷᱟᱱ ᱫᱚ ᱥᱚᱨᱯᱚᱸᱪ ᱮ ᱵᱤᱪᱟᱹᱨᱟ᱾ ᱢᱮᱱᱠᱷᱟᱱ ᱫᱚ ᱟᱵᱚᱣᱟᱜ ᱥᱩᱥᱟᱥᱚᱱ ᱵᱮᱵᱚᱥᱛᱷᱟ ᱫᱚᱭ ᱥᱟᱭᱤᱰ ᱜᱤᱰᱤ ᱠᱟᱜᱼᱟ᱾ ᱪᱮᱫ ᱵᱤᱱ ᱢᱮᱱᱟ ᱱᱚᱣᱟ? ᱛᱤᱥ ᱦᱚᱸ ᱵᱟᱭ ᱥᱟᱭᱤᱰ ᱫᱟᱲᱮᱭᱟᱜᱼᱟ᱾ ᱱᱚᱣᱟ ᱫᱚ ᱟᱹᱞᱤᱧ ᱠᱷᱩᱵ ᱯᱟᱹᱛᱭᱟᱹᱣ ᱢᱮᱱᱟᱜᱼᱟ᱾ ᱟᱵᱚᱣᱟᱜ ᱥᱩᱥᱟᱥᱚᱱ ᱵᱮᱵᱚᱥᱛᱷᱟ ᱚᱠᱚᱭ ᱴᱚᱭᱦᱟᱜ ᱱᱮᱛᱟ ᱪᱮ ᱢᱚᱱᱛᱨᱤ ᱪᱮ ᱮᱢᱮᱞ ᱚᱠᱚᱭ ᱦᱚᱸ ᱵᱟᱠᱚ ᱪᱤᱠᱟ ᱫᱟᱲᱮᱭᱟᱜᱼᱟ᱾ ᱟᱵᱚ ᱡᱤᱣᱤᱫ ᱜᱮ ᱡᱤᱭᱟᱹᱲ ᱜᱮ ᱛᱟᱦᱮᱱᱟ, ᱱᱚᱣᱟ ᱨᱮ ᱯᱟᱹᱛᱭᱟᱹᱣ ᱛᱟᱦᱮᱱ ᱢᱟ᱾ ᱡᱟᱦᱟᱸ ᱛᱤᱱᱟᱹᱝ ᱜᱮ, ᱡᱟᱦᱟᱸᱭ ᱜᱮ ᱟᱹᱫᱤᱵᱟᱹᱥᱤᱭᱟᱜ ᱱᱤᱭᱚᱢ, ᱟᱹᱫᱤᱵᱟᱹᱥᱤᱭᱟᱜ ᱦᱚᱨᱚᱜ ᱵᱟᱸᱫᱮ, ᱟᱹᱫᱤᱵᱟᱹᱥᱤ ᱦᱚᱲ ᱠᱚ ᱥᱮᱫᱟᱭ ᱠᱷᱚᱱ ᱩᱛᱤ ᱥᱩᱛᱤ ᱠᱚ ᱞᱟᱲᱟᱣ ᱟᱠᱟᱱᱟ, ᱩᱛᱤ ᱥᱩᱛᱤ ᱠᱚ ᱜᱚᱡ ᱟᱠᱟᱫ ᱠᱚᱣᱟ, ᱩᱠᱩᱨ ᱠᱚ ᱜᱚᱡ ᱢᱩᱪᱟᱹᱫ ᱫᱟᱲᱮᱭᱟᱵᱚᱱ ᱠᱟᱱᱟ, ᱪᱮᱫ ᱛᱮᱦᱚᱸ ᱵᱟᱠᱚ ᱫᱟᱲᱮᱭᱟᱵᱚᱱᱟ᱾ ᱤᱧ ᱚᱱᱟᱨᱮ ᱯᱟᱹᱛᱭᱟᱹᱣ ᱢᱮᱱᱟᱜᱼᱟ᱾ ᱡᱟᱦᱟᱸ ᱞᱮᱠᱟ ᱠᱮᱫ ᱜᱮ, ᱟᱡ ᱮ ᱚᱠᱟ ᱞᱮᱠᱟᱭ ᱵᱮᱵᱚᱥᱛᱷᱟᱭᱮᱫᱼᱟ, ᱪᱮᱫ ᱞᱮᱠᱟᱭᱮᱫ ᱵᱚᱱᱟ, ᱟᱵᱚ ᱫᱚ ᱵᱟᱭ ᱫᱟᱲᱮᱭᱟᱵᱚᱱᱟ, ᱤᱧ ᱚᱱᱟ ᱯᱟᱹᱛᱭᱟᱹᱣ ᱢᱮᱱᱟᱜᱼᱟ᱾ ᱠᱤᱱᱛᱩ ᱟᱡ ᱮ ᱱᱤᱭᱚᱢᱮ ᱟᱹᱜᱩᱭᱟ, ᱚᱠᱟ ᱞᱮᱠᱟᱨᱮ ᱱᱤᱭᱚᱢᱮ ᱟᱹᱜᱩᱭᱟ? ᱴᱟᱨᱦᱟᱣ ᱫᱟᱲᱮᱭᱟᱜᱼᱟᱭ, ᱢᱤᱫ ᱵᱮᱲᱟᱭ ᱛᱟᱦᱮᱸ ᱫᱟᱲᱮᱭᱟᱜᱼᱟᱭ, ᱜᱟᱹᱫᱤ ᱨᱮ ᱫᱩᱲᱩᱵ ᱫᱟᱲᱮᱭᱟᱜᱼᱟᱭ, ᱛᱟᱦᱮᱸ ᱫᱟᱲᱮᱭᱟᱜᱼᱟᱭ ᱠᱤ? ᱵᱚᱝᱥᱚ ᱛᱟᱭ ᱞᱩᱯᱚᱜᱼᱟ, ᱵᱚᱝᱥᱚ ᱛᱟᱭ ᱞᱩᱯᱚᱜᱼᱟ᱾ ᱡᱟᱦᱟᱸᱭ ᱱᱚᱣᱟ ᱯᱮᱥᱟ ᱟᱹᱭᱤᱱ ᱨᱮ ᱟᱹᱫᱤᱵᱟᱹᱥᱤ ᱦᱚᱲ ᱠᱚ ᱞᱟᱹᱜᱤᱫ ᱪᱮᱫ ᱞᱮᱠᱟ ᱱᱤᱭᱚᱢᱮ ᱟᱹᱜᱩᱭᱟ, ᱟᱡᱟᱜ ᱵᱚᱝᱥᱚ ᱚᱝᱥᱚ ᱞᱩᱯᱚᱜᱼᱟ᱾ ᱟᱵᱚᱭᱤᱡ ᱢᱟᱨᱟᱝ ᱵᱩᱨᱩ ᱢᱮᱱᱟᱭᱟ, ᱛᱤᱥ ᱦᱚᱸ ᱵᱟᱭ ᱫᱟᱲᱮ ᱠᱟᱣᱫᱟ᱾ ᱥᱮᱫᱟᱭ ᱠᱷᱚᱱ ᱜᱮ ᱟᱵᱚ ᱫᱚ ᱱᱟᱦᱟᱪᱟᱨ ᱪᱮᱛᱟᱱ ᱨᱮᱜᱮ ᱵᱚ ᱛᱟᱦᱮᱸ ᱠᱟᱱᱟ᱾ ᱜᱩᱱᱰᱩᱨᱤᱭᱟᱹ ᱴᱟᱺᱰᱤ ᱨᱮ ᱞᱟᱠᱷ ᱞᱟᱠᱷ ᱦᱚᱲ ᱠᱚ ᱜᱚᱡ ᱠᱮᱫ ᱠᱚᱣᱟ, ᱩᱠᱩᱨ ᱠᱚ ᱜᱚᱡ ᱢᱩᱪᱟᱹᱫ ᱪᱟᱵᱟ ᱫᱟᱲᱮᱭᱟᱫ ᱵᱚᱱᱟ᱾ ᱦᱮᱸ, ᱛᱤᱞᱠᱟᱹ ᱵᱟᱵᱟ ᱩᱱ ᱡᱚᱦᱚᱜ ᱞᱟᱠᱷ ᱞᱟᱠᱷ ᱦᱚᱲ ᱠᱚ ᱜᱚᱯᱚᱡ ᱞᱮᱱᱟ, ᱩᱠᱩᱨ ᱠᱚ ᱜᱚᱡ ᱢᱩᱪᱟᱹᱫ ᱫᱟᱲᱮᱭᱟᱫ ᱵᱚᱱᱟ᱾ ᱱᱤᱛ ᱦᱚᱸ ᱠᱟᱜᱚᱡᱽ ᱠᱚᱞᱚᱢ ᱛᱮ ᱡᱩᱫᱽᱫᱷᱚ ᱠᱟᱛᱮ ᱟᱵᱚ ᱜᱚᱡ ᱨᱮᱭᱟᱜ ᱠᱚ ᱪᱮᱥᱴᱟ ᱟᱠᱟᱫ, ᱪᱤᱞᱤ ᱦᱚᱸ ᱵᱟᱭ ᱫᱟᱲᱮᱭᱟᱜᱼᱟ᱾ ᱟᱡᱟᱜ ᱵᱚᱝᱥᱚ ᱞᱩᱯᱚᱜᱼᱟ, ᱟᱡ ᱮ ᱟᱫᱚᱜᱼᱟ, ᱪᱷᱟᱱ ᱟᱫᱚᱜᱼᱟ, ᱮᱱ ᱨᱮᱦᱚᱸ ᱟᱹᱫᱤᱢ ᱡᱟᱹᱛᱤᱭᱟᱜ ᱨᱟᱭᱨᱤᱛ, ᱟᱹᱫᱤᱢ ᱡᱟᱹᱛᱤᱭᱟᱜ ᱱᱤᱭᱚᱢ, ᱟᱹᱫᱤᱢ ᱡᱟᱹᱛᱤᱭᱟᱜ ᱠᱟᱹᱴᱤᱡ ᱛᱩᱞᱩᱝ ᱦᱚᱸ ᱵᱟᱭ ᱢᱟᱹᱞᱪᱷᱟᱹᱜᱼᱟ᱾ ᱱᱚᱣᱟ ᱫᱚ ᱟᱹᱰᱤ ᱯᱟᱹᱛᱭᱟᱹᱣ ᱨᱮ ᱢᱮᱱᱟᱜᱼᱟ, ᱛᱤᱥ ᱦᱚᱸ ᱵᱟᱭ ᱢᱟᱹᱞᱪᱷᱟᱹᱜᱼᱟ᱾ ᱱᱚᱜᱼᱚᱭ ᱡᱮ ᱟᱨ ᱢᱤᱫᱴᱟᱝ ᱱᱚᱰᱮ ᱱᱚᱣᱟ ᱡᱤᱱᱤᱥ ᱦᱚᱸ ᱧᱮᱞᱚᱜ ᱠᱟᱱᱟ, ᱫᱚ ᱡᱟᱦᱟᱸ ᱞᱮᱠᱟ ᱱᱤᱛᱚᱝ ᱟᱵᱚ, ᱢᱟᱱᱮ, ᱟᱵᱚᱣᱟᱜ ᱯᱟᱨᱚᱢᱯᱚᱨᱤᱠ ᱦᱟᱺᱰᱤ ᱪᱮ ᱯᱟᱹᱨᱣᱟᱹ ᱡᱟᱦᱟᱸ ᱵᱚ ᱵᱮᱵᱷᱟᱨᱮᱜᱼᱟ, ᱱᱚᱣᱟ ᱪᱮᱛᱟᱱ ᱨᱮ ᱟᱡ ᱠᱚᱱᱴᱨᱳᱞ ᱮ ᱟᱹᱜᱩ ᱫᱟᱲᱮᱭᱟᱜᱼᱟ᱾ ᱟᱨ ᱠᱚᱱᱴᱨᱳᱞ ᱟᱹᱜᱩ ᱥᱟᱶᱛᱮ ᱡᱩᱫᱤ ᱱᱤᱛᱚᱝ ᱟᱹᱵᱤᱱ ᱦᱟᱺᱰᱤ ᱵᱤᱱ ᱵᱮᱵᱷᱟᱨᱟ, ᱢᱮᱱᱠᱷᱟᱱ ᱫᱚ ᱡᱟᱦᱟᱸᱭ ᱮᱠᱥᱟᱭᱤᱡᱽ ᱚᱯᱷᱤᱥᱚᱨ ᱱᱟᱦᱟᱜ ᱮ ᱛᱟᱦᱮᱱ ᱠᱟᱱᱟ, ᱚᱵᱚᱠᱟᱨᱤ ᱵᱤᱵᱷᱟᱜᱽ ᱨᱮᱱ ᱚᱯᱷᱤᱥᱚᱨ ᱡᱟᱦᱟᱸᱭ ᱛᱟᱦᱮᱱ ᱠᱟᱱᱟ, ᱩᱱᱤ ᱴᱷᱮᱱ ᱠᱷᱚᱱ ᱯᱟᱨᱢᱤᱥᱚᱱ ᱵᱤᱱ ᱟᱹᱜᱩᱭᱟ ᱟᱨ ᱦᱟᱺᱰᱤ ᱵᱤᱱ ᱵᱮᱵᱷᱟᱨᱟ᱾ ᱢᱟᱱᱮ ᱚᱲᱟᱜ ᱨᱮ ᱡᱩᱫᱤ ᱵᱤᱱ ᱵᱚᱸᱜᱟᱭᱟ ᱰᱷᱩᱞᱟᱹ ᱞᱟᱛᱟᱨ ᱨᱮ, ᱮᱱᱠᱷᱟᱱ ᱫᱚ ᱩᱱᱤ ᱴᱷᱮᱱ ᱠᱷᱚᱱ ᱯᱟᱨᱢᱤᱥᱚᱱ ᱟᱹᱜᱩ ᱦᱩᱭᱩᱜᱼᱟ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱟᱹᱰᱤ ᱱᱟᱯᱟᱭ ᱠᱟᱛᱷᱟ, ᱚᱠᱚᱭ ᱟᱡ ᱮ ᱥᱟᱢᱵᱲᱟᱜ ᱢᱟ, ᱚᱠᱚᱭ ᱟᱹᱭᱤᱱ ᱱᱚᱣᱟ ᱟᱹᱜᱩᱭᱟ, ᱟᱡ ᱮ ᱥᱟᱢᱵᱲᱟᱜ ᱢᱟ, ᱥᱟᱱᱛᱟᱲ ᱠᱚ ᱪᱮᱫ ᱞᱮᱠᱟᱱᱟ ᱠᱚ ᱤᱱᱟᱹ ᱦᱤᱞᱳᱜ ᱪᱤᱱᱦᱟᱹ, ᱤᱧ ᱵᱟᱵᱟ ᱦᱟᱺᱰᱤᱧ ᱵᱚᱸᱜᱟ ᱟᱭᱟ, ᱤᱧ ᱟᱭᱳ ᱦᱟᱺᱰᱤᱧ ᱵᱚᱸᱜᱟ ᱟᱭᱟ, ᱮᱠᱥᱟᱭᱤᱡ ᱴᱷᱮᱱ ᱠᱷᱚᱱ ᱯᱟᱨᱢᱤᱥᱚᱱ ᱤᱧ ᱟᱹᱜᱩᱭᱟ᱾ ᱟᱨᱮ ᱵᱟᱵᱟ, ᱚᱠᱟ ᱞᱮᱠᱟᱱ ᱠᱟᱛᱷᱟ ᱠᱟᱱᱟ? ᱛᱤᱥ ᱦᱚᱸ ᱵᱟᱭ ᱦᱩᱭ ᱫᱟᱲᱮᱭᱟᱜᱼᱟ᱾ ᱟᱯᱮ ᱚᱠᱟ ᱨᱮᱯᱮ ᱢᱤᱴᱤᱝ ᱮᱜᱼᱟ ᱨᱟᱡᱽᱱᱤᱛᱤ ᱠᱚ, ᱟᱯᱮ ᱚᱠᱟ ᱨᱮᱯᱮ ᱨᱟᱞᱤᱭᱮᱜᱼᱟ ᱯᱮ ᱨᱟᱡᱽᱱᱤᱛᱤ ᱠᱚ, ᱚᱱᱟ ᱵᱟᱠᱷᱨᱟ ᱯᱟᱨᱢᱤᱥᱚᱱ ᱦᱩᱭ ᱫᱟᱲᱮᱭᱟᱜᱼᱟ᱾ ᱤᱧ ᱟᱭᱳ ᱵᱟᱵᱟ ᱵᱷᱤᱛᱟᱹᱨ ᱨᱮ ᱛᱟᱝ ᱦᱟᱺᱰᱤᱧ ᱵᱚᱸᱜᱟ ᱟᱹᱠᱤᱱᱟ, ᱤᱧ ᱨᱮᱱ ᱜᱚᱲᱚᱢ ᱦᱟᱲᱟᱢ, ᱟᱹᱜᱤᱞ ᱯᱤᱞᱪᱩ, ᱢᱟᱨᱟᱝ ᱵᱩᱨᱩ, ᱡᱟᱦᱮᱨ ᱟᱭᱳ, ᱚᱱᱟ ᱵᱟᱠᱷᱨᱟ ᱯᱟᱨᱢᱤᱥᱚᱱ ᱠᱮᱵᱷᱮ ᱵᱟᱭ ᱦᱩᱭ ᱫᱟᱲᱮᱭᱟᱜᱼᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱢᱮᱱᱮᱜᱼᱟ, ᱱᱚᱣᱟ ᱫᱚ ᱯᱟᱨᱢᱤᱥᱚᱱ ᱟᱹᱜᱩᱭ ᱢᱟᱲᱟᱝ ᱨᱮ ᱮᱠᱥᱟᱭᱤᱡ ᱚᱯᱷᱤᱥ ᱨᱮᱭᱟᱜ ᱤᱴᱟᱹ ᱵᱟᱹᱞᱤ ᱡᱚᱛᱚ ᱦᱟᱥᱟ ᱫᱷᱩᱲᱤ ᱨᱮ ᱢᱮᱥᱟ, ᱚᱠᱟᱨᱮ ᱚᱯᱷᱤᱥ ᱠᱚ ᱵᱮᱱᱟᱣ ᱠᱟᱜᱼᱟ, ᱚᱸᱰᱮᱱᱟᱜ ᱚᱱᱟ ᱚᱯᱷᱤᱥ ᱦᱚᱸ ᱚᱯᱷᱤᱥ ᱞᱮ ᱟᱛᱟᱨ ᱦᱚᱴᱚ ᱟᱹᱧ᱾ ᱤᱧ ᱢᱮᱱᱮᱜᱼᱟ, ᱚᱠᱟᱨᱮ ᱮᱠᱥᱟᱭᱤᱡ ᱚᱯᱷᱤᱥ ᱠᱚ ᱵᱮᱱᱟᱣᱟ, ᱚᱯᱷᱤᱥ ᱠᱚᱧ ᱟᱛᱟᱨ ᱦᱚᱴᱚ ᱠᱟᱜᱼᱟ ᱟᱨ ᱫᱟᱹᱨᱩᱲ ᱨᱟᱹᱯᱩᱫ ᱦᱚᱴᱚ ᱠᱟᱜ ᱟᱹᱧ᱾ ᱮᱱ ᱨᱮᱦᱚᱸ ᱯᱟᱨᱢᱤᱥᱚᱱ ᱟᱹᱜᱩ ᱠᱟᱛᱮ ᱫᱚ ᱛᱤᱥ ᱦᱚᱸ ᱤᱧ ᱫᱚ ᱵᱟᱹᱧ ᱵᱚᱸᱜᱟᱭᱟ᱾ ᱪᱮᱫ ᱯᱟᱨᱢᱤᱥᱚᱱ? ᱟᱞᱮᱭᱟᱜ ᱫᱤᱥᱚᱢ ᱨᱮ ᱟᱞᱮᱨᱮᱱ ᱦᱚᱲ ᱛᱮᱦᱮᱧ ᱠᱚ ᱥᱚᱦᱤᱫ ᱟᱠᱟᱱᱟ ᱟᱞᱮ ᱠᱷᱟᱹᱛᱤᱨ, ᱯᱟᱨᱢᱤᱥᱚᱱ ᱟᱹᱜᱩ ᱠᱟᱛᱮ, ᱡᱷᱚᱛᱚᱣᱟᱜ ᱯᱟᱨᱢᱤᱥᱚᱱ, ᱵᱟᱯᱞᱟᱜ ᱟᱹᱧ ᱯᱟᱨᱢᱤᱥᱚᱱ, ᱜᱤᱫᱽᱨᱟᱹ ᱡᱟᱱᱟᱢ ᱦᱚᱸ ᱯᱟᱨᱢᱤᱥᱚᱱ, ᱜᱩᱡᱩᱜ ᱟᱭ ᱢᱤᱫ ᱦᱚᱲ ᱯᱟᱨᱢᱤᱥᱚᱱ ᱠᱟᱛᱮᱧ ᱛᱚᱯᱟᱭᱟ᱾ ᱡᱟᱦᱟᱸᱭ ᱨᱮ ᱯᱮᱲᱟ ᱚᱲᱟᱜ ᱤᱧ ᱱᱟᱹᱭᱦᱟᱹᱨᱤᱧ ᱪᱟᱞᱟᱜ ᱯᱟᱨᱢᱤᱥᱚᱱ, ᱵᱷᱟᱸᱰᱟᱱᱚᱜ ᱟᱞᱮ ᱯᱟᱨᱢᱤᱥᱚᱱ᱾ ᱟᱨᱮ ᱢᱩᱥᱠᱤᱞ, ᱟᱢ ᱫᱚ, ᱟᱢ ᱡᱚ ᱛᱮᱦᱮᱧ, ᱤᱧ ᱢᱟ ᱳᱰᱤᱥᱟ ᱠᱟᱛᱷᱟᱧ ᱢᱮᱱᱮᱜᱼᱟ, ᱱᱚᱵᱤᱱ ᱯᱚᱴᱱᱟᱭᱮᱠ ᱡᱚ ᱟᱡ ᱮ ᱜᱚᱴᱟ ᱪᱷᱚᱠᱚ ᱯᱤᱪᱷᱤ ᱯᱟᱹᱨᱣᱟᱹᱭ ᱵᱷᱟᱹᱴᱤ ᱵᱮᱱᱟᱣ ᱟᱠᱟᱭ, ᱟᱞᱮ ᱴᱷᱮᱱ ᱠᱷᱚᱱ ᱯᱟᱨᱢᱤᱥᱚᱱ ᱤᱫᱤ ᱞᱟ? ᱛᱮᱦᱮᱧ ᱡᱩᱫᱤ ᱳᱰᱤᱥᱟ ᱨᱮ ᱡᱚᱛᱚ ᱠᱷᱚᱱ ᱞᱟᱛᱟᱨ ᱢᱮᱱᱟᱜᱼᱟ, ᱡᱚᱛᱚ ᱠᱷᱚᱱ ᱨᱮᱸᱜᱮᱡ ᱨᱮᱵᱚ ᱜᱩᱱᱛᱤ ᱟᱠᱟᱱᱟ, ᱪᱷᱚᱠᱚ ᱯᱤᱪᱷᱤ ᱯᱟᱹᱨᱣᱟᱹ, ᱚᱱᱟ ᱵᱟᱭ ᱯᱟᱨᱢᱤᱥᱚᱱ ᱟᱛᱮ, ᱟᱞᱮᱭᱟᱜ ᱯᱟᱨᱢᱤᱥᱚᱱ ᱵᱟᱝ ᱤᱫᱤ ᱠᱟᱛᱮ ᱪᱮᱫ ᱞᱮᱠᱟᱨᱮ ᱯᱟᱹᱨᱣᱟᱹᱭ ᱵᱷᱟᱹᱴᱤ ᱠᱮᱭᱟ? ᱯᱟᱹᱨᱣᱟᱹ ᱠᱟᱛᱮ ᱨᱟᱡᱽᱠᱳᱥᱮ ᱤᱫᱤᱭᱟ? ᱟᱞᱮ ᱪᱮᱫ ᱯᱟᱨᱢᱤᱥᱚᱱ? ᱯᱟᱨᱢᱤᱥᱚᱱ ᱵᱟᱝ ᱦᱩᱭ ᱫᱟᱲᱮᱭᱟᱜᱼᱟ᱾ ᱟᱨ ᱫᱤᱥᱚᱢ ᱦᱚᱲᱤᱧ ᱢᱮᱛᱟ ᱠᱚ ᱠᱟᱱᱟ, ᱛᱤᱥ ᱚᱱᱟ ᱯᱟᱨᱢᱤᱥᱚᱱ ᱵᱟᱝ ᱦᱩᱭ ᱫᱟᱲᱮᱭᱟᱜᱼᱟ᱾ ᱯᱟᱨᱢᱤᱥᱚᱱ ᱚᱱᱟ ᱢᱟᱲᱟᱝ ᱨᱮ ᱚᱯᱷᱤᱥ ᱨᱮ ᱡᱟᱦᱟᱸᱭ ᱠᱚ ᱫᱩᱲᱩᱵᱟ, ᱩᱱᱠᱩ ᱚᱯᱷᱤᱥᱚᱨ ᱠᱚ ᱥᱟᱢᱵᱲᱟᱣ ᱢᱟ᱾ ᱛᱤᱥ ᱦᱚᱸ ᱵᱟᱭ ᱞᱟᱹᱜᱩ ᱫᱟᱲᱮᱭᱟᱜᱼᱟ, ᱨᱚᱢᱮᱥ, ᱨᱚᱢᱮᱥ᱾ ᱢᱮᱱᱠᱷᱟᱱ ᱫᱚ ᱱᱚᱰᱮ ᱱᱚᱜᱼᱚᱭ ᱵᱟᱨᱚᱢᱵᱟᱨ ᱟᱵᱚ ᱠᱚ ᱮᱲᱮ ᱟᱠᱟᱫ ᱵᱚᱱᱟ, ᱱᱚᱣᱟ ᱢᱟ ᱧᱮᱞᱚᱜ ᱠᱟᱱ ᱜᱮᱭᱟ᱾ ᱟᱵᱚ ᱱᱤᱛᱚᱝ ᱦᱚᱸ ᱨᱮᱸᱜᱮᱡ ᱱᱟᱪᱟᱨ ᱨᱮ ᱢᱮᱱᱟᱜ ᱟᱠᱟᱫ ᱵᱚᱱ ᱜᱮᱭᱟ, ᱟᱹᱰᱤ ᱜᱟᱱ ᱡᱩᱜᱤ ᱡᱷᱩᱯᱲᱤ ᱚᱲᱟᱜ ᱨᱮᱜᱮ ᱡᱤᱭᱚᱱ ᱠᱚ ᱠᱷᱟᱸᱰᱟᱣᱮᱫᱼᱟ, ᱦᱮᱸ ᱥᱮ? ᱱᱚᱝᱠᱟ ᱥᱛᱷᱤᱛᱤ ᱢᱮᱱᱟᱜ ᱟᱠᱟᱫ ᱜᱮᱭᱟ᱾ ᱡᱟᱦᱟᱸ ᱞᱮᱠᱟ ᱱᱤᱛᱚᱝ ᱥᱤᱢᱞᱤᱯᱟᱲ ᱵᱷᱤᱛᱤᱨ ᱨᱮᱱ ᱡᱩᱫᱤ ᱵᱚᱱ ᱧᱮᱞ ᱠᱚᱣᱟ, ᱱᱤᱛ ᱵᱷᱳᱨ ᱦᱚᱸ ᱥᱟᱱᱛᱟᱲ ᱡᱟᱹᱛᱤ ᱫᱟᱨᱮ ᱵᱩᱴᱟᱹ ᱨᱮ ᱱᱤᱛ ᱵᱷᱳᱨ ᱦᱚᱸ ᱥᱟᱱᱛᱟᱲ ᱢᱮᱱᱟᱜ ᱵᱚᱱ ᱜᱮᱭᱟ᱾ ᱫᱟᱨᱮ ᱵᱩᱴᱟᱹ ᱨᱮ ᱚᱠᱟᱨᱮ ᱡᱷᱩᱰᱤ ᱡᱷᱩᱯᱲᱤ ᱢᱮᱱᱟᱜ ᱵᱚᱱ ᱜᱮᱭᱟ᱾ ᱢᱤᱫ ᱦᱚᱲ ᱮᱱ ᱨᱮᱦᱚᱸ ᱟᱹᱣᱨᱤ ᱠᱚ, ᱚᱠᱚᱭ ᱫᱚ ᱟᱹᱣᱨᱤ ᱵᱚ ᱚᱰᱚᱠᱚᱜᱼᱟ, ᱚᱠᱚᱭ ᱥᱟᱞᱟᱜ ᱟᱹᱣᱨᱤ ᱵᱚ ᱞᱟᱜᱟᱣᱟ᱾ ᱱᱚᱝᱠᱟ ᱟᱠᱟᱱᱟ ᱫᱤᱥᱚᱢ᱾ ᱠᱤᱱᱛᱩ ᱚᱠᱚᱭ ᱥᱟᱞᱟᱜ ᱟᱵᱚ ᱫᱚ ᱵᱟᱵᱚᱱ ᱱᱮᱭᱟᱣ ᱠᱷᱟᱹᱯᱟᱹᱨᱤᱭᱟᱹᱜ ᱠᱟᱱᱟ᱾ ᱩᱱᱟᱹᱜ ᱱᱟᱪᱟᱨ ᱨᱮ ᱢᱮᱱᱟᱜ ᱵᱚᱱᱟ, ᱢᱮᱱᱠᱷᱟᱱ ᱟᱵᱚ ᱞᱟᱹᱜᱤᱫ ᱱᱚᱝᱠᱟᱱ ᱟᱹᱭᱤᱱ ᱮ ᱟᱹᱜᱩᱭᱟ, ᱚᱠᱚᱭ ᱥᱚᱨᱠᱟᱨᱮ ᱟᱹᱜᱩᱭᱟ? ᱴᱟᱨᱦᱟᱣ ᱫᱟᱲᱮᱭᱟᱜᱼᱟᱭ ᱛᱚ ᱢᱤᱫ ᱵᱮᱲᱟ? ᱴᱟᱨᱦᱟᱣ ᱫᱟᱲᱮᱭᱟᱜᱼᱟᱭ ᱛᱚ? ᱛᱤᱥ ᱦᱚᱸ ᱵᱟᱭ ᱴᱟᱨᱦᱟᱣᱟ᱾ ᱟᱪᱪᱷᱟ, ᱵᱟᱨᱚᱢᱵᱟᱨ ᱱᱚᱝᱠᱟ ᱠᱚ ᱮᱲᱮ ᱟᱹᱜᱩ ᱟᱠᱟᱫ ᱵᱚᱱᱟ, ᱪᱮᱫ ᱵᱤᱱ ᱢᱮᱱᱟ? ᱟᱨᱦᱚᱸ ᱱᱤᱛᱚᱝ ᱯᱮᱥᱟ ᱠᱟᱹᱱᱩᱱ ᱧᱩᱛᱩᱢ ᱛᱮ ᱟᱵᱚᱣᱟᱜ ᱡᱟᱦᱟᱸ ᱥᱩᱥᱟᱥᱚᱱ ᱛᱟᱦᱮᱸ ᱠᱟᱱᱟ, ᱡᱟᱦᱟᱸ ᱵᱟ ᱢᱮᱱᱟᱜᱼᱟ, ᱢᱤᱫᱴᱟᱝ ᱢᱟᱹᱡᱷᱤ ᱠᱷᱚᱱ ᱯᱟᱨᱜᱟᱱᱟ, ᱯᱟᱨᱜᱟᱱᱟ ᱠᱷᱚᱱ ᱫᱤᱥᱚᱢ ᱯᱟᱨᱜᱟᱱᱟ, ᱱᱚᱣᱟ ᱡᱟᱦᱟᱸ ᱥᱤᱥᱴᱮᱢ ᱛᱟᱵᱚ ᱛᱟᱦᱮᱱ ᱠᱟᱱᱟ, ᱱᱚᱣᱟ ᱦᱚᱸ ᱡᱩᱫᱤ ᱯᱮᱥᱟ ᱠᱟᱹᱱᱩᱱ ᱦᱤᱡᱩᱜᱼᱟ, ᱮᱱᱠᱷᱟᱱ ᱫᱚ ᱠᱟᱹᱱᱩᱱᱤ ᱨᱩᱯ ᱛᱮᱫᱚ ᱱᱚᱣᱟ ᱠᱟᱹᱢᱤ ᱠᱚᱦᱚᱸ ᱵᱟᱵᱚ ᱫᱟᱲᱮᱭᱟᱜᱼᱟ, ᱟᱪᱟᱨ ᱵᱤᱪᱟᱹᱨ ᱟᱵᱚ ᱵᱟᱵᱚ ᱫᱟᱲᱮᱭᱟᱜᱼᱟ, ᱱᱚᱛᱮ ᱥᱚᱨᱯᱚᱧᱪ ᱟᱨ ᱠᱚᱞᱮᱠᱴᱚᱨ ᱥᱮᱫ ᱵᱚ ᱵᱤᱪᱟᱹᱨ ᱵᱚ ᱤᱫᱤᱭᱟ, ᱢᱮᱱᱠᱷᱟᱱ ᱫᱚ ᱟᱵᱚᱨᱮᱱ ᱯᱟᱨᱜᱟᱱᱟᱭ ᱢᱟᱞᱚᱴᱚᱜᱼᱟ᱾ ᱤᱧ ᱯᱨᱟᱭ ᱚᱱᱮᱧ ᱢᱮᱱ ᱠᱮᱫ, ᱟᱵᱚ ᱯᱤᱞᱪᱩ ᱜᱟᱲᱟ ᱠᱟᱱᱟ ᱵᱚ, ᱟᱹᱫᱤᱢ ᱯᱤᱞᱪᱩ ᱜᱟᱲᱟ᱾ ᱟᱵᱚᱣᱟᱜ ᱨᱟᱡᱽᱱᱤᱛ ᱠᱷᱚᱱ ᱫᱚ ᱚᱠᱚᱭ ᱦᱚᱸ ᱵᱟᱭ ᱢᱟᱨᱟᱝᱚᱜᱼᱟ, ᱪᱤᱞᱤ ᱦᱚᱸ ᱵᱟᱭ ᱢᱟᱨᱟᱝᱚᱜᱼᱟ᱾ ᱟᱡᱟᱜ ᱨᱩᱞ ᱛᱤᱥ ᱦᱚᱸ ᱵᱟᱭ ᱪᱟᱹᱞᱩᱜᱼᱟ᱾ ᱚᱠᱟ ᱞᱮᱠᱟᱭ ᱪᱟᱹᱞᱩᱭᱟ, ᱚᱠᱚᱭ ᱥᱚᱨᱠᱟᱨᱮ ᱪᱟᱹᱞᱩᱭᱟ? ᱡᱩᱫᱤ ᱟᱞᱟᱝ ᱨᱮ ᱚᱠᱚᱭ ᱡᱟᱝ ᱟᱱ ᱠᱷᱟᱱ, ᱦᱤᱡᱩᱜ ᱢᱟᱭ, ᱚᱱᱟ ᱠᱟᱹᱱᱩᱱᱮ ᱪᱟᱹᱞᱩᱭ ᱢᱟ᱾ ᱚᱠᱚᱭ ᱡᱩᱫᱤ ᱟᱞᱟᱝ ᱨᱮ ᱡᱟᱝ ᱛᱟᱭ ᱢᱮᱱᱟᱜᱼᱟ, ᱤᱧ ᱢᱮᱢᱮᱱᱮᱜᱼᱟ, ᱱᱚᱣᱟ ᱫᱚ ᱛᱤᱥ ᱦᱚᱸ ᱟᱨ ᱥᱟᱢᱵᱲᱟᱣᱟᱭ ᱥᱮ, ᱟᱡ ᱮ ᱥᱟᱢᱵᱲᱟᱣ ᱫᱟᱲᱮᱭᱟᱜᱼᱟ, ᱟᱡ ᱮ ᱥᱟᱢᱵᱲᱟᱣ ᱫᱟᱲᱮᱭᱟᱜᱼᱟ᱾ ᱴᱚᱞᱟ ᱨᱮ ᱨᱟᱺᱰᱤ ᱵᱩᱰᱷᱤ ᱡᱚᱴᱟᱣ ᱤᱫᱤ ᱠᱟᱛᱮ ᱚᱯᱷᱤᱥᱟᱨᱤᱧ ᱫᱟᱹᱨᱩᱲ ᱦᱚᱪᱚᱭᱮᱭᱟ, ᱱᱚᱣᱟ ᱢᱤᱫᱴᱟᱝ ᱚᱠᱟ ᱞᱮᱠᱟᱱ ᱠᱟᱛᱷᱟ? ᱤᱧ ᱵᱟᱵᱟᱭ ᱜᱚᱡ ᱟᱠᱟᱱᱟ, ᱥᱚᱲᱟ ᱯᱟᱨᱢᱤᱥᱚᱱ ᱠᱟᱛᱮᱧ ᱵᱚᱸᱜᱟᱭᱟ? ᱤᱧ ᱟᱭᱳ ᱜᱚᱡ ᱟᱠᱟᱱᱟ, ᱯᱟᱨᱢᱤᱥᱚᱱ ᱠᱟᱛᱮ ᱦᱟᱺᱰᱤᱧ ᱮᱢᱟ ᱠᱚᱣᱟ? ᱦᱮᱸ, ᱚᱠᱚᱭ ᱨᱟᱭ ᱠᱮᱭᱟ? ᱚᱠᱟ ᱞᱮᱠᱟ ᱯᱮ ᱨᱟᱭ ᱫᱟᱲᱮᱭᱟᱜ ᱠᱟᱱᱟ? ᱢᱟᱥᱮ ᱨᱟᱭ ᱯᱮ, ᱢᱟ ᱨᱟᱭ ᱯᱮ, ᱨᱟᱭ ᱯᱮ, ᱥᱟᱢᱵᱲᱟᱜ ᱯᱮ᱾ ᱦᱮᱸ? ᱟᱪᱪᱷᱟ, ᱪᱮᱫ ᱵᱤᱱ ᱢᱮᱱᱟ ᱱᱚᱣᱟ ᱤᱫᱤ ᱠᱟᱛᱮ, ᱢᱟᱱᱮ ᱟᱵᱚ ᱟᱸᱡᱚᱢ ᱵᱤᱱ, ᱚᱰᱤᱭᱮᱱᱥ ᱠᱚ ᱪᱮᱫ ᱟᱸᱡᱚᱢ ᱵᱤᱱ, ᱟᱸᱡᱚᱢ ᱵᱤᱱ ᱜᱚᱢᱠᱮ, ᱱᱚᱣᱟ ᱢᱤᱰᱤᱭᱟ ᱨᱮ ᱠᱷᱩᱞᱟᱹᱢ ᱠᱷᱩᱞᱟᱹᱧ ᱢᱮᱱᱮᱜᱼᱟ, ᱥᱚᱨᱠᱟᱨᱟᱜ ᱱᱤᱭᱚᱢ ᱫᱚ ᱢᱮᱱᱟᱜᱼᱟ, ᱥᱮᱫᱟᱭ ᱟᱹᱰᱤ ᱫᱤᱱ ᱠᱷᱚᱱᱮ ᱱᱤᱭᱚᱢ ᱟᱠᱟᱫ, ᱵᱩᱨᱩ ᱨᱮ ᱵᱟᱯᱮ ᱥᱮᱸᱫᱽᱨᱟ ᱫᱟᱲᱮᱭᱟᱜᱼᱟ, ᱚᱱᱟ ᱱᱤᱭᱚᱢ ᱟᱠᱟᱫ᱾ ᱱᱤᱭᱚᱢ ᱟᱠᱟᱫ ᱪᱮ ᱵᱟᱝᱟ ᱥᱚᱨᱠᱟᱨ? ᱱᱤᱛ ᱦᱚᱸ, ᱱᱤᱛ ᱦᱚᱸ ᱟᱞᱮ ᱴᱚᱞᱟ ᱫᱚ ᱟᱜ ᱥᱟᱨ ᱥᱟᱵ ᱠᱟᱛᱮ ᱵᱟᱦᱟ ᱥᱮᱸᱫᱽᱨᱟ ᱞᱮ ᱪᱟᱞᱟᱜ ᱠᱟᱱᱟ, ᱛᱤᱥ ᱦᱚᱸ ᱟᱹᱣᱨᱤ ᱠᱚ ᱟᱨᱮᱥᱴ ᱞᱮᱭᱟ᱾ ᱱᱤᱛ ᱦᱚᱸ ᱫᱤᱱ ᱜᱮ ᱵᱤᱨ ᱡᱤᱞ ᱜᱚᱡ ᱟᱹᱜᱩ ᱠᱟᱛᱮ ᱞᱮ ᱥᱩᱠᱨᱤ ᱡᱤᱞ ᱞᱮ ᱡᱚᱢᱮᱜᱼᱟ᱾ ᱪᱮᱫ ᱱᱤᱭᱚᱢ ᱦᱚᱸ ᱵᱟᱞᱮ ᱟᱸᱡᱚᱢᱟ᱾ ᱟᱨᱮ ᱵᱟᱵᱟ, ᱱᱚᱣᱟ ᱠᱚᱨᱮ ᱟᱞᱮ ᱵᱟᱦᱟ ᱥᱮᱸᱫᱽᱨᱟ ᱥᱮᱸᱫᱽᱨᱟᱭᱟᱞᱮ, ᱱᱤᱭᱚᱢ ᱛᱟᱞᱮ᱾ ᱚᱱᱠᱟ ᱜᱮ ᱤᱧ ᱢᱮᱱᱮ, ᱟᱵᱚ ᱚᱠᱟ ᱞᱮᱠᱟ ᱢᱮᱱᱟᱜ ᱵᱚᱱᱟ, ᱚᱱᱠᱟ ᱜᱮᱵᱚ ᱛᱟᱦᱮᱱᱟ᱾ ᱱᱮᱛᱟ ᱟᱠᱚ ᱠᱚ ᱮᱲᱮ ᱦᱚᱪᱚᱱᱚᱜ, ᱟᱠᱚ ᱠᱚ ᱨᱩᱞ ᱦᱚᱪᱚᱱᱚᱜ, ᱟᱠᱚ ᱡᱟᱦᱟᱱᱟᱜ ᱜᱮᱠᱚ ᱡᱟᱦᱟᱸ ᱪᱤᱠᱟ ᱠᱮᱫ, ᱱᱮᱛᱟ ᱦᱚᱸ ᱱᱮᱛᱟ, ᱴᱚᱞᱟ ᱡᱟᱠᱟᱛ ᱦᱚᱲᱤᱧ ᱡᱚᱴᱟᱣ ᱤᱫᱤ ᱠᱚᱛᱮ ᱱᱮᱛᱟ, ᱱᱮᱛᱟᱨ ᱫᱚ ᱟᱫᱚ ᱚᱱᱠᱟ ᱫᱚ ᱵᱟᱝᱟ᱾ ᱚᱠᱚᱭ ᱮᱢᱮᱞ ᱟᱠᱟᱱᱟ, ᱪᱟᱞᱟᱣ ᱠᱟᱛᱮ ᱚᱲᱟᱜ ᱠᱚᱵᱚ ᱫᱟᱹᱲ ᱨᱟᱹᱯᱩᱫ ᱛᱟᱭᱟ, ᱡᱩᱫᱤ ᱚᱱᱟ ᱱᱤᱭᱚᱢ ᱨᱮ ᱵᱟᱭ ᱡᱟᱸᱜᱮᱭᱟ᱾ ᱚᱠᱚᱭ ᱮᱢᱮᱞ ᱟᱠᱟᱱᱟ, ᱟᱞᱮᱭᱤᱡ ᱮᱢᱮᱞᱮ ᱫᱷᱚᱨᱚᱱ ᱛᱚ ᱵᱟᱥᱚᱱᱛᱤ, ᱟᱞᱮ ᱫᱚ ᱵᱟᱥᱚᱱᱛᱤ ᱫᱚ ᱟᱨ ᱚᱠᱚᱭ ᱥᱟᱞᱟᱜ ᱵᱟᱞᱮ ᱞᱟᱜᱟᱜᱼᱟ, ᱚᱲᱟᱜ ᱞᱮ ᱪᱟᱞᱟᱜᱼᱟ, ᱚᱲᱟᱜ ᱞᱮ ᱫᱟᱹᱲ ᱨᱟᱹᱯᱩᱫᱟ᱾ ᱮᱢᱯᱤ ᱟᱠᱟᱱᱟᱭ ᱪᱚᱱᱫᱨᱟᱱᱤ, ᱡᱩᱫᱤ ᱱᱚᱣᱟ ᱨᱩᱞ ᱵᱟᱭ ᱟᱴᱠᱟᱣᱟ, ᱟᱞᱮ ᱫᱚ ᱮᱢᱯᱤ ᱚᱲᱟᱜ ᱞᱮ ᱫᱟᱹᱲ ᱨᱟᱹᱯᱩᱫ ᱦᱚᱴᱚ ᱠᱟᱜᱼᱟ, ᱚᱲᱟᱜ ᱠᱚᱞᱮ ᱫᱟᱹᱲ ᱨᱟᱹᱯᱩᱫ ᱦᱚᱴᱚ ᱠᱟᱜᱼᱟ᱾ ᱢᱟ, ᱛᱤᱱᱟᱹᱜ ᱮᱢ ᱚᱲᱟᱜ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ ᱡᱚᱜᱽᱫᱤᱥ ᱜᱚᱢᱠᱮ ᱛᱤᱠᱤᱱ, ᱟᱨ ᱟᱹᱠᱤᱱᱟᱜ ᱠᱚᱱᱮᱠᱥᱚᱱ ᱪᱮ ᱱᱮᱴᱣᱟᱨᱠ ᱯᱨᱚᱵᱞᱮᱢ ᱤᱫᱤ ᱠᱟᱛᱮ ᱵᱟᱝᱠᱤᱱ ᱡᱩᱲᱟᱹᱣ ᱫᱟᱲᱮᱭᱟᱫᱟ, ᱢᱟᱲᱟᱝ ᱥᱮᱫ ᱵᱟᱭ ᱡᱩᱲᱟᱹᱣ ᱡᱚᱯᱲᱟᱣ ᱵᱟᱭ ᱦᱩᱭ ᱞᱮᱱᱟ᱾ ᱢᱮᱱᱠᱷᱟᱱ ᱟᱹᱰᱤ ᱟᱹᱰᱤ ᱥᱟᱨᱦᱟᱣ ᱵᱚ ᱮᱢᱟ ᱠᱤᱱᱟ, ᱚᱠᱛᱚ ᱠᱤᱱ ᱮᱢ ᱠᱮᱜᱼᱟ ᱟᱨ ᱟᱹᱰᱤ ᱟᱭᱢᱟ ᱠᱤᱱ ᱠᱟᱹᱢᱤ ᱠᱟᱱᱟ, ᱟᱹᱰᱤ ᱱᱟᱯᱟᱭ ᱠᱟᱹᱢᱤ ᱵᱚ ᱧᱮᱞᱮᱫ ᱜᱮᱭᱟ᱾ ᱟᱨ ᱵᱮᱵᱟᱹᱲᱤᱡ ᱱᱚᱝᱠᱟᱱ ᱟᱨᱳᱯ ᱦᱚᱸ ᱟᱭᱠᱤᱱ ᱪᱮᱛᱟᱱ ᱨᱮᱠᱚ ᱞᱟᱜᱟᱣᱮᱜᱼᱟ, ᱡᱟᱦᱟᱸ ᱫᱚ ᱡᱚᱜᱽᱫᱤᱥ ᱢᱩᱨᱢᱩ ᱛᱤᱠᱤᱱ ᱱᱤᱡᱮ ᱠᱤᱱ ᱠᱷᱚᱸᱰᱚᱱᱮᱜᱼᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱧᱮᱞ ᱠᱟᱛᱮ ᱱᱚᱣᱟ ᱠᱟᱛᱷᱟ ᱠᱚᱠᱚ ᱵᱟᱲᱟᱭ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾